ᱠᱟᱜᱼᱟ᱾ ᱵᱟᱹᱵᱩ, ᱱᱚᱛᱮ ᱨᱮ ᱟᱯᱮ ᱫᱚ ᱫᱚᱠᱟᱱ ᱯᱮ ᱞᱟᱜᱟᱣ ᱟᱠᱟᱫ ᱛᱟᱵᱚᱱᱟ? ᱱᱚᱣᱟ ᱠᱚᱫᱚ ᱡᱟᱹᱥᱛᱤ ᱫᱚ ᱡᱚᱢᱟᱜ ᱠᱚᱜᱮ ᱧᱮᱞᱚᱜ ᱠᱟᱱᱟ, ᱪᱟᱱᱟ ᱠᱚᱠᱚ ᱞᱚᱦᱚᱫ ᱟᱠᱟᱫ ᱛᱟᱵᱚᱱᱟ᱾ ᱟᱫᱚ ᱡᱟᱣ ᱵᱚᱪᱷᱚᱨ ᱜᱮ ᱱᱚᱝᱠᱟ ᱯᱮ ᱫᱚᱠᱟᱱ ᱵᱟᱲᱟᱭᱟ ᱟᱯᱮ ᱦᱚᱸ? ᱱᱚᱜᱼᱚ ᱱᱚᱝᱠᱟ᱾ ᱢᱮᱱᱠᱷᱟᱱ ᱩᱱᱤ ᱫᱚ ᱵᱚᱛᱚᱨ ᱜᱮ ᱴᱮᱸᱜᱚᱡ ᱥᱟᱵ ᱠᱟᱛᱮ ᱦᱤᱡᱩᱜ ᱠᱟᱱᱟ ᱟᱭᱟᱜ ᱠᱟᱹᱢᱤ ᱞᱟᱹᱜᱤᱫ᱾ ᱛᱚ ᱪᱟᱞᱩ ᱞᱟᱦᱟ ᱥᱮᱫ ᱵᱚᱱ ᱧᱮᱞ ᱤᱫᱤ ᱞᱮᱜᱮ᱾ ᱛᱚᱵᱮ ᱱᱚᱰᱮ ᱫᱩᱲᱩᱵ ᱡᱤᱨᱟᱹᱣ ᱠᱟᱱᱟ ᱱᱚᱣᱟ ᱠᱚᱨᱮ᱾ ᱱᱩᱠᱩ ᱱᱚᱣᱟ ᱠᱚᱨᱮ ᱯᱮ ᱧᱮᱞᱮᱫ ᱠᱚᱣᱟ ᱥᱟᱨᱫᱷᱟᱞᱟ᱾ ᱟᱫᱚ ᱱᱩᱠᱩ ᱫᱚ ᱪᱟᱞᱟᱜ ᱨᱮᱭᱟᱜ ᱦᱟᱸᱰᱮ ᱚᱠᱟ ᱢᱚᱱᱳᱠᱟᱢᱚᱱᱟ ᱢᱮᱱᱟᱜᱼᱟ ᱡᱮ ᱦᱟᱱᱟ 8 ᱠᱤᱞᱳᱢᱤᱴᱟᱨ ᱠᱚ ᱞᱟᱹᱭ ᱟᱠᱟᱫ ᱚᱸᱰᱮ ᱪᱟᱞᱟᱜ ᱨᱮᱭᱟᱜ᱾ ᱟᱫᱚ ᱛᱤᱱᱟᱹᱜ ᱦᱟᱹᱵᱤᱡ ᱞᱮ ᱪᱟᱞᱟᱣ ᱫᱟᱲᱮᱭᱟᱜ ᱠᱟᱱᱟ, ᱠᱩᱨᱩᱢᱩᱴᱩ ᱨᱮᱜᱮ ᱢᱮᱱᱟᱜ ᱞᱮᱭᱟ᱾ ᱚᱸᱰᱮ ᱢᱤᱫᱴᱮᱡ ᱵᱚᱭᱦᱟᱧ ᱧᱟᱢ ᱠᱟᱫ ᱛᱟᱵᱚᱱᱟ, ᱫᱚᱠᱟᱱ ᱠᱟᱜᱼᱟᱭ᱾ ᱱᱚᱸᱰᱮ ᱢᱟ ᱡᱮ ᱡᱟᱦᱟᱱᱟᱜ ᱢᱟᱫ ᱠᱚᱴᱚᱨ ᱠᱚ ᱮᱢᱟᱱ ᱠᱚᱢ ᱟᱹᱜᱩ ᱚᱱᱠᱟ ᱵᱟᱝ ᱦᱩᱭ ᱫᱟᱲᱮᱭᱟᱜ ᱠᱟᱱᱟ, ᱡᱮ ᱱᱚᱸᱰᱮ ᱫᱚ ᱱᱚᱣᱟ ᱜᱟᱡᱟᱲ ᱨᱮᱱᱟᱜ ᱡᱷᱟᱹᱣᱟᱹ, ᱱᱟᱹᱲᱤ, ᱰᱟᱹᱨ ᱠᱚᱛᱮ ᱜᱮ ᱵᱮᱱᱟᱣ ᱦᱩᱭᱩᱜ ᱠᱟᱱᱟ, ᱦᱮᱸ ᱥᱮ ᱪᱮᱫ? ᱦᱮᱸ, ᱟᱫᱚ ᱱᱚᱝᱠᱟ ᱜᱮ ᱱᱩᱭ ᱵᱚᱭᱦᱟ ᱢᱤᱫᱴᱮᱡ ᱫᱚᱠᱟᱱ ᱟᱠᱟᱫ ᱛᱟᱵᱚᱱᱟ᱾ ᱱᱚᱣᱟ ᱠᱚᱨᱮ ᱡᱚᱢᱟᱜ ᱠᱚ ᱧᱮᱞᱚᱜ ᱠᱟᱱ ᱜᱮᱭᱟ, ᱵᱮᱥᱤ ᱫᱚ ᱫᱟᱜ ᱠᱚ ᱧᱮᱞᱚᱜ ᱠᱟᱱᱟ, ᱯᱟᱣᱨᱩᱴᱤ ᱠᱚ ᱧᱮᱞᱚᱜ ᱠᱟᱱ ᱛᱟᱭᱟ, ᱟᱨ ᱱᱚᱛᱮ ᱦᱚᱸ ᱫᱟᱜ ᱧᱮᱞᱚᱜ ᱠᱟᱱᱟ᱾ ᱟᱫᱚ ᱱᱩᱭ ᱵᱚᱭᱦᱟ ᱛᱷᱚᱲᱟ ᱵᱚᱱ ᱠᱩᱞᱤᱭᱮᱭᱟ᱾ ᱡᱚᱦᱟᱨ ᱜᱮ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱡᱚᱛᱚ ᱯᱮ ᱱᱟᱯᱟᱭ ᱜᱮᱭᱟ᱾ ᱜᱟᱛᱮ ᱠᱚ, ᱛᱮᱦᱮᱧ ᱤᱧ ᱦᱮᱡ ᱟᱠᱟᱱ ᱛᱟᱦᱮᱱᱟ ᱵᱳᱠᱟᱨᱳ ᱡᱮᱞᱟ ᱨᱮᱱᱟᱜ ᱚᱠᱟ ᱫᱚ ᱞᱩᱜᱩᱵᱩᱨᱩ ᱜᱷᱟᱱᱴᱟ ᱵᱟᱲᱤ ᱫᱷᱚᱨᱚᱢ ᱜᱟᱲ ᱠᱚ ᱢᱮᱛᱟᱜ ᱠᱟᱱᱟ ᱱᱚᱰᱮ᱾ ᱟᱫᱚ ᱱᱚᱰᱮ ᱫᱚ ᱜᱟᱛᱮ ᱠᱚ, ᱱᱚᱣᱟ ᱫᱚ ᱱᱤᱭᱟᱹ ᱠᱚ ᱛᱟᱠ ᱫᱚ ᱯᱩᱡᱟᱹ ᱪᱟᱞᱟᱜ ᱠᱟᱱᱟ, ᱢᱮᱞᱟ ᱪᱟᱞᱟᱜ ᱠᱟᱱᱟ, ᱢᱟᱱᱮ 4-5 ᱫᱤᱱ ᱨᱮᱭᱟᱜ ᱢᱮᱞᱟ ᱢᱮᱱᱟᱜᱼᱟ, 3-4 ᱫᱤᱱ ᱨᱮᱭᱟᱜ᱾ ᱟᱫᱚ ᱚᱱᱟ ᱢᱮᱞᱟ ᱧᱮᱞ ᱞᱟᱹᱜᱤᱫ ᱪᱮᱫ ᱞᱮᱠᱟ ᱦᱩᱭᱩᱜᱼᱟ ᱱᱚᱰᱮ ᱯᱩᱡᱟᱹ ᱡᱟᱭᱜᱟ ᱚᱠᱟ ᱠᱚᱨᱮ, ᱢᱤᱢᱤᱫ ᱡᱟᱭᱜᱟ ᱠᱟᱛᱮ ᱧᱮᱞ ᱦᱚᱪᱚ ᱵᱚᱱᱟ ᱚᱱᱛᱮ᱾ ᱟᱫᱚ ᱴᱷᱤᱠ ᱜᱮᱭᱟ, ᱚᱱᱛᱮ ᱜᱮᱵᱚᱱ ᱪᱟᱞᱟᱣ ᱢᱟᱲᱟᱝ ᱞᱮᱱ᱾ ᱟᱪᱪᱷᱟ, ᱱᱚᱰᱮ ᱠᱚ ᱰᱟᱹᱵᱽᱨᱟᱹᱜᱼᱟ ᱱᱩᱠᱩ ᱠᱚᱫᱚ, ᱦᱟᱝ? ᱦᱮᱸ᱾ ᱱᱚᱣᱟ ᱥᱤᱛᱟᱹ ᱱᱟᱞᱟ ᱨᱮ᱾ ᱟᱨ ᱫᱟᱜ ᱫᱚ ᱦᱟᱱᱛᱮ ᱠᱚ ᱦᱤᱡᱩᱜ ᱠᱟᱱᱟ᱾ ᱦᱮᱸ᱾ ᱱᱚᱰᱮ ᱫᱚ ᱮᱠᱮᱱ ᱟᱭᱳ ᱦᱚᱲ ᱠᱚ ᱰᱟᱹᱵᱽᱨᱟᱹᱜᱼᱟ? ᱵᱟᱝ, ᱵᱟᱵᱟ ᱦᱚᱲ ᱜᱮ, ᱟᱭᱳ ᱦᱚᱲ ᱠᱚ, ᱡᱚᱛᱚ ᱦᱚᱲ᱾ ᱱᱚᱣᱟ ᱠᱚᱨᱮ ᱜᱟᱹᱰᱤ ᱠᱚ ᱦᱟᱱᱛᱮ ᱜᱚᱴᱟ ᱠᱚ ᱞᱟᱜᱟᱣ ᱠᱟᱫᱟ ᱱᱚᱣᱟ ᱠᱚᱨᱮ᱾ ᱟᱵᱚ ᱦᱚᱸᱵᱚᱱ ᱟᱹᱜᱩ ᱞᱮᱠᱷᱟᱱ ᱵᱚᱱ ᱰᱟᱹᱵᱽᱨᱟᱹ ᱫᱟᱲᱮᱭᱟᱜ ᱜᱮᱭᱟ᱾ ᱦᱮᱸ, ᱦᱮᱸ, ᱦᱮᱸ᱾ ᱱᱮᱪᱟᱨᱟᱞ ᱯᱟᱱᱤ᱾ ᱱᱟᱰᱮ ᱵᱚᱱ ᱧᱮᱞᱮᱫ ᱠᱟᱱᱟ ᱱᱚᱜᱼᱚᱭ ᱱᱚᱣᱟ ᱫᱚ ᱱᱚᱜᱼᱚᱭ ᱱᱚᱰᱮ ᱫᱚ ᱡᱚᱛᱚ ᱜᱚᱜᱚ ᱠᱚ ᱵᱟᱵᱟ ᱠᱚ ᱰᱟᱹᱵᱽᱨᱟᱹ ᱥᱟᱯᱷᱟᱜ ᱟᱠᱚ ᱟᱨ ᱦᱟᱸᱰᱮ ᱠᱚ ᱪᱟᱞᱟᱜ ᱠᱟᱱ ᱛᱟᱵᱚᱱᱟ ᱯᱩᱡᱟᱹ ᱞᱟᱹᱜᱤᱫ᱾ ᱮᱱᱛᱮᱫ ᱱᱚᱰᱮ ᱫᱚ ᱰᱟᱹᱵᱽᱨᱟᱹ ᱡᱟᱭᱜᱟ ᱥᱤᱛᱟᱹ ᱱᱟᱞᱟ ᱱᱚᱰᱮ ᱫᱚ ᱦᱩᱭᱱᱟ ᱟᱨ ᱱᱚᱰᱮ ᱰᱟᱹᱵᱽᱨᱟᱹ ᱠᱟᱛᱮ ᱦᱟᱸᱰᱮ ᱠᱚ ᱪᱟᱞᱟᱜ ᱠᱟᱱ ᱛᱟᱵᱚᱱᱟ ᱡᱚᱛᱚ ᱦᱚᱲ᱾ ᱦᱮᱸ, ᱦᱟᱸᱰᱮ ᱠᱚ ᱪᱟᱞᱟᱜ ᱠᱟᱱ ᱛᱟᱵᱚᱱᱟ᱾ ᱟᱫᱚ ᱚᱱᱟ ᱤᱭᱟᱹᱛᱮ ᱱᱚᱰᱮ ᱫᱚ ᱰᱟᱹᱵᱽᱨᱟᱹᱜ ᱟᱠᱚ ᱟᱨ ᱢᱚᱡᱽ ᱜᱮ ᱱᱚᱰᱮ ᱡᱷᱟᱨ ᱡᱷᱟᱨ ᱫᱟᱜ ᱡᱚᱨᱚᱜ ᱠᱟᱱᱟ᱾ ᱟᱯᱮ ᱦᱚᱸᱯᱮ ᱧᱮᱞᱮᱫ ᱠᱟᱱᱟ, ᱰᱟᱹᱵᱽᱨᱟᱹ ᱥᱟᱯᱷᱟ ᱠᱟᱛᱮ ᱱᱚᱰᱮ ᱫᱚ ᱡᱚᱛᱚ ᱦᱚᱲ ᱱᱚᱰᱮ ᱰᱟᱹᱵᱽᱨᱟᱹ ᱠᱟᱛᱮ ᱩᱱᱠᱩ ᱫᱚ ᱦᱟᱸᱰᱮ ᱠᱚ ᱪᱟᱞᱟᱜᱼᱟ, ᱦᱮᱡ ᱨᱟᱠᱟᱵ ᱠᱟᱛᱮ ᱦᱟᱸᱰᱮ ᱠᱚ ᱪᱟᱞᱟᱜ ᱠᱟᱱᱟ᱾ ᱚᱱᱟ ᱞᱟᱹᱜᱤᱫ ᱱᱚᱰᱮ ᱫᱚ ᱰᱟᱹᱵᱽᱨᱟᱹ ᱥᱟᱯᱷᱟ ᱞᱟᱹᱜᱤᱫ ᱥᱤᱛᱟᱹ ᱱᱟᱞᱟ ᱱᱚᱣᱟ ᱫᱚ ᱦᱩᱭᱱᱟ᱾ ᱠᱟᱛᱮ ᱥᱤᱛᱟᱹ ᱱᱟᱞᱟ ᱥᱩᱨ ᱨᱮᱜᱮ ᱱᱚᱰᱮ ᱢᱤᱫᱴᱟᱝ ᱟᱨᱦᱚᱸ ᱢᱚᱱᱫᱤᱨ ᱢᱮᱱᱟᱜᱼᱟ᱾ ᱱᱚᱣᱟ ᱠᱚᱨᱮ ᱦᱚᱸᱠᱚ ᱯᱩᱡᱟᱹᱭᱮᱫ ᱠᱟᱱᱟ᱾ ᱱᱚᱣᱟ ᱫᱚ ᱟᱹᱰᱤ ᱛᱮ ᱟᱹᱰᱤ ᱩᱥᱩᱞ ᱢᱚᱱᱫᱤᱨ ᱱᱚᱰᱮ ᱧᱮᱞᱚᱜ ᱠᱟᱱ ᱛᱟᱵᱚᱱᱟ᱾ ᱟᱫᱚ ᱱᱚᱰᱮ ᱠᱷᱚᱡ ᱱᱤᱛᱚᱜ ᱫᱚ ᱪᱮᱛᱟᱱ ᱥᱮᱫ ᱤᱧ ᱨᱟᱠᱟᱵ ᱠᱟᱱ ᱛᱟᱵᱚᱱᱟ, ᱱᱟᱣᱟ ᱪᱮᱛᱟᱱ ᱥᱮᱫ, ᱦᱟᱱᱛᱮ ᱪᱮᱛᱟᱱ ᱥᱮᱫ ᱧᱮᱞ ᱦᱚᱪᱚ ᱵᱚᱱᱟ, ᱚᱱᱟ ᱚᱠᱟ ᱨᱮᱫᱚ ᱦᱟᱸᱰᱮ ᱪᱮᱛᱟᱱ ᱨᱮ ᱢᱮᱱᱟᱜᱼᱟ, ᱪᱮᱫ ᱞᱮᱠᱟᱱ ᱡᱟᱭᱜᱟ ᱠᱟᱱᱟ, ᱚᱸᱰᱮ ᱧᱮᱞ ᱦᱚᱪᱚ ᱵᱚᱱᱟ ᱪᱟᱞᱟᱣ ᱠᱟᱛᱮ ᱚᱸᱰᱮ ᱱᱟᱦᱟᱜ ᱱᱤᱛᱚᱜ ᱫᱚ᱾ ᱵᱟᱝ᱾ ᱱᱚᱸᱰᱮ ᱠᱷᱚᱱ ᱜᱮ ᱪᱟᱲᱦᱟᱭ ᱫᱚ ᱮᱦᱚᱵ ᱮᱱᱟ ᱦᱟᱱᱛᱮ ᱥᱮ ᱪᱮᱫ? ᱛᱚᱵᱮ ᱱᱚᱜᱼᱚᱭ ᱫᱚ ᱚᱠᱟ ᱫᱚ ᱞᱩᱜᱩᱵᱩᱨᱩ ᱨᱮᱱᱟᱜ ᱫᱷᱚᱨᱚᱢ ᱜᱟᱲ ᱜᱷᱟᱱᱴᱟ ᱵᱟᱲᱤ ᱵᱚ ᱢᱮᱱᱮᱫ ᱠᱟᱱ, ᱱᱚᱸᱰᱮ ᱠᱷᱚᱡ ᱜᱮ ᱵᱚᱞᱚᱜ ᱜᱮᱴ ᱫᱚ ᱮᱦᱚᱵ ᱮᱱ ᱛᱟᱵᱚᱱᱟ, ᱱᱚᱸᱰᱮ ᱠᱷᱚᱡ ᱞᱟᱦᱟ ᱥᱮᱫ ᱦᱟᱱᱛᱮ ᱠᱚ ᱨᱟᱠᱟᱵᱼᱟ᱾ ᱟᱫᱚ ᱛᱤᱱᱟᱹᱜ ᱥᱟᱺᱜᱤᱧ ᱱᱚᱸᱰᱮ ᱠᱷᱚᱡ ᱟᱨ ᱚᱠᱚᱭ ᱠᱚ ᱱᱚᱸᱰᱮ ᱞᱩᱜᱩᱵᱩᱨᱩ ᱜᱷᱟᱱᱴᱟ ᱵᱟᱲᱤ ᱱᱚᱸᱰᱮ ᱠᱚ ᱪᱮᱫ ᱠᱚ ᱵᱮᱱᱟᱣ ᱞᱮᱫᱟ, ᱪᱤᱠᱟ ᱞᱮᱫᱟ, ᱱᱚᱜᱼᱚ ᱱᱚᱸᱰᱮ ᱱᱚᱣᱟ ᱨᱮᱱᱟᱜ ᱫᱚ ᱟᱹᱰᱤ ᱰᱷᱮᱨ ᱱᱚᱸᱰᱮ ᱠᱚ ᱚᱞ ᱟᱠᱟᱫ ᱛᱟᱵᱚᱱᱟ᱾ ᱟᱫᱚ ᱱᱚᱣᱟ ᱵᱚᱱ ᱧᱮᱞ ᱫᱟᱲᱮᱭᱟᱜ ᱠᱟᱱᱟ ᱞᱩᱜᱩᱵᱩᱨᱩ ᱜᱷᱟᱱᱴᱟ ᱵᱟᱲᱤ ᱫᱷᱚᱨᱚᱢ ᱜᱟᱲ, ᱱᱚᱣᱟ ᱵᱟᱵᱚᱫ ᱛᱮ ᱱᱚᱣᱟ ᱠᱚᱠᱚ ᱚᱞ ᱟᱠᱟᱫ ᱛᱟᱵᱚᱱᱟ ᱱᱚᱸᱰᱮ ᱫᱚ᱾ ᱱᱚᱸᱰᱮ ᱠᱷᱚᱱ ᱞᱟᱦᱟ ᱥᱮᱫ ᱞᱮ ᱪᱟᱞᱟᱣ ᱞᱮᱱ ᱛᱟᱵᱚᱱ ᱜᱮ ᱦᱟᱱᱛᱮ, ᱚᱱᱛᱮ ᱞᱟᱦᱟ ᱥᱮᱫ ᱤᱧ ᱧᱮᱞ ᱦᱚᱪᱚ ᱵᱚᱱᱟ ᱦᱟᱱᱛᱮ᱾ ᱱᱚᱸᱰᱮᱱᱟᱜ ᱪᱟᱞᱟᱜ ᱰᱟᱦᱟᱨ ᱯᱮ ᱧᱮᱞ ᱮᱫᱟ ᱡᱮ ᱱᱚᱜᱼᱚ ᱱᱚᱝᱠᱟ, ᱢᱮᱱᱠᱷᱟᱱ ᱡᱷᱟᱹᱣᱟ ᱡᱷᱟᱹᱣᱟᱹ ᱠᱚ ᱛᱟᱦᱮᱸ ᱠᱟᱱᱟ ᱪᱮᱫ ᱠᱚ, ᱟᱫᱚ ᱱᱤᱛᱚᱜ ᱫᱚ ᱛᱷᱚᱲᱟ ᱠᱚ ᱥᱟᱯᱷᱟ ᱧᱚᱜ ᱟᱠᱟᱜᱼᱟ᱾ ᱢᱮᱱᱠᱷᱟᱱ ᱱᱚᱝᱠᱟ ᱛᱮ ᱪᱟᱞᱟᱜ ᱦᱩᱭᱩᱜ ᱠᱟᱱᱟ, ᱛᱤᱱᱟᱹᱜ ᱪᱚᱴ ᱪᱟᱞᱟᱜ ᱦᱩᱭᱩᱜ ᱠᱟᱱᱟ᱾ ᱟᱨ ᱫᱷᱤᱨᱤ ᱡᱷᱟᱹᱣᱟᱹ ᱜᱚᱴᱟ ᱜᱟᱡᱟᱲ ᱜᱮ, ᱱᱟᱛᱮ ᱦᱚᱸᱯᱮ ᱧᱮᱞ ᱮᱫᱟ, ᱱᱟᱛᱮ ᱦᱚᱸᱯᱮ ᱧᱮᱞ ᱮᱫᱟ, ᱜᱚᱴᱟ ᱜᱟᱡᱟᱲ᱾ ᱟᱫᱚ ᱱᱚᱝᱠᱟ ᱛᱮᱜᱮ ᱪᱟᱞᱟᱜ ᱦᱩᱭᱩᱜ ᱠᱟᱱᱟ᱾ ᱚᱠᱟ ᱨᱮᱫᱚ ᱢᱮᱱ ᱯᱩᱡᱟᱹ ᱡᱟᱭᱜᱟ, ᱱᱚᱸᱰᱮ ᱠᱷᱚᱱ ᱠᱚ ᱞᱟᱹᱭᱟ ᱠᱟᱛᱷᱟᱡ 8 ᱠᱤᱞᱳᱢᱤᱴᱟᱨ ᱪᱟᱞᱟᱜ ᱦᱩᱭᱩᱜᱼᱟ᱾ ᱱᱚᱸᱰᱮ ᱵᱚᱱ ᱪᱟᱞᱟᱣ ᱞᱮᱱ ᱜᱮ, ᱛᱤᱱᱟᱹᱜ ᱥᱟᱺᱜᱤᱧ ᱵᱚᱱ ᱥᱮᱱ ᱫᱟᱲᱮᱭᱟᱜ ᱠᱟᱱᱟ᱾ ᱛᱤᱱᱟᱹᱜ ᱫᱷᱤᱨᱤ ᱜᱟᱡᱟᱲ ᱪᱮᱫ ᱠᱚᱯᱮ ᱧᱮᱞᱮᱫ ᱠᱟᱱᱟ ᱱᱚᱜᱼᱚᱭ, ᱟᱨ ᱱᱟᱛᱮ ᱦᱚᱸ ᱡᱷᱟᱹᱣᱟᱹ, ᱱᱟᱣᱟ ᱥᱮᱫ ᱦᱚᱸ ᱡᱷᱟᱹᱣᱟᱹ, ᱜᱚᱴᱟ ᱜᱮ ᱡᱷᱟᱹᱣᱟᱹ ᱡᱷᱟᱹᱣᱟᱹ ᱛᱮ ᱱᱚᱜᱼᱚ ᱱᱚᱝᱠᱟᱱ ᱫᱷᱤᱨᱤ ᱫᱷᱤᱨᱤ ᱰᱟᱦᱟᱨ᱾ ᱮᱱᱛᱮᱫ ᱞᱩᱜᱩ ᱵᱩᱨᱩ ᱜᱮ ᱞᱩᱜᱩ ᱵᱩᱨᱩ, ᱵᱩᱨᱩ ᱫᱤᱥᱚᱢ ᱨᱮᱱᱟᱜ ᱠᱟᱱᱟ᱾ ᱟᱫᱚ ᱱᱚᱸᱰᱮ ᱫᱚ ᱪᱟᱞᱟᱣ ᱠᱟᱛᱮ ᱦᱟᱸᱰᱮ ᱢᱮᱱ ᱯᱩᱡᱟᱹ ᱡᱟᱭᱜᱟ ᱚᱱᱮᱧ ᱞᱟᱹᱭ ᱠᱮᱫ ᱛᱟᱵᱚᱱᱟ ᱡᱮ 8 ᱠᱤᱞᱳᱢᱤᱴᱟᱨ᱾ ᱟᱨ ᱛᱤᱱᱟᱹᱜ ᱥᱟᱺᱜᱤᱧ ᱥᱮᱱ ᱫᱟᱲᱮᱭᱟᱜ ᱠᱟᱱᱟᱞᱮ ᱛᱟᱵᱚᱱᱟ ᱱᱟᱦᱟᱜ, ᱧᱮᱞ ᱦᱚᱪᱚᱭᱮᱫ ᱯᱮᱭᱟᱞᱮ ᱚᱱᱛᱮ ᱱᱟᱦᱟᱜ᱾ ᱛᱚᱵᱮ ᱯᱮ ᱧᱮᱞ ᱫᱟᱲᱮᱭᱟᱜ ᱠᱟᱱᱟ ᱱᱚᱸᱰᱮ ᱛᱤᱱᱟᱹᱜ ᱪᱚᱴ ᱪᱟᱲᱦᱟᱭ ᱞᱮ ᱨᱟᱠᱟᱵ ᱠᱟᱱ ᱛᱟᱵᱚᱱᱟ, ᱤᱱᱟᱹ ᱠᱟᱛᱮ ᱟᱨᱦᱚᱸ ᱪᱮᱛᱟᱱ ᱥᱮᱫ ᱛᱤᱱᱟᱹᱜ ᱢᱮᱱᱟᱜᱼᱟ, ᱪᱮᱫ ᱞᱮᱠᱟᱱ ᱡᱟᱭᱜᱟ, ᱚᱱᱛᱮ ᱦᱚᱸ ᱛᱷᱚᱲᱟ ᱞᱮ ᱧᱮᱞ ᱦᱚᱪᱚ ᱯᱮᱭᱟ ᱱᱟᱦᱟᱜ᱾ ᱛᱚ ᱵᱚᱱ ᱪᱟᱞᱟᱣ ᱞᱮᱱ ᱜᱮ ᱱᱚᱛᱮ᱾ ᱟᱭᱢᱟ ᱦᱚᱲ ᱜᱟᱛᱮ ᱠᱚ ᱵᱟᱯᱮ ᱦᱮᱡ ᱠᱟᱱ ᱛᱟᱵᱚᱱᱟ ᱯᱟᱥᱮ ᱱᱚᱣᱟ ᱚᱠᱟ ᱫᱷᱚᱨᱚᱢ ᱜᱟᱲ ᱠᱚ ᱢᱮᱛᱟᱜ ᱠᱟᱱ ᱞᱩᱜᱩ ᱵᱩᱨᱩ᱾ ᱛᱟᱯᱮ ᱧᱮᱞᱮᱫ ᱠᱟᱱᱟ ᱛᱤᱱᱟᱹᱜ ᱥᱟᱺᱜᱤᱧ ᱠᱷᱚᱱ ᱞᱮ ᱦᱮᱡ ᱟᱠᱟᱱ ᱛᱟᱵᱚᱱᱟ᱾ ᱞᱟᱛᱟᱨ ᱥᱮᱫ ᱢᱟ ᱦᱟᱱᱛᱮ ᱢᱟ ᱧᱩᱛ ᱫᱷᱩᱸᱫᱽᱞᱟᱹ ᱜᱮ ᱧᱮᱞᱚᱜ ᱠᱟᱱᱟ᱾ ᱤᱱᱟᱹ ᱠᱟᱛᱮ ᱞᱟᱦᱟ ᱥᱮᱫ ᱱᱚᱣᱟ ᱠᱚᱨᱮ, ᱱᱚᱣᱟ ᱫᱚ ᱟᱵᱚ ᱪᱮᱫ ᱚᱞ ᱪᱤᱠᱤ ᱵᱚᱱ ᱢᱮᱱᱟᱜ ᱠᱟᱱᱟ, ᱱᱚᱣᱟ ᱛᱮᱠᱚ ᱚᱞ ᱟᱠᱟᱜᱼᱟ᱾ ᱛᱤᱱᱟᱹᱜ ᱦᱚᱲ ᱵᱚᱱ ᱪᱮᱫ ᱟᱠᱟᱜᱼᱟ ᱚᱞ ᱯᱟᱲᱦᱟᱣ, ᱚᱱᱟ ᱫᱚᱵᱚᱱ ᱵᱟᱲᱟᱭ ᱫᱟᱲᱮᱭᱟᱜ ᱠᱟᱱᱟ᱾ ᱟᱨ ᱡᱮᱭᱥᱮ ᱠᱤ ᱱᱚᱣᱟ ᱠᱚᱨᱮ ᱛᱤᱨ ᱪᱤᱱᱦᱟᱹ ᱠᱚ ᱞᱟᱜᱟᱣ ᱟᱠᱟᱜᱼᱟ ᱡᱮ ᱯᱚᱠᱮᱴ ᱢᱟᱨ ᱥᱮ ᱥᱟᱵᱫᱷᱟᱱ, ᱯᱚᱠᱮᱴ ᱢᱟᱨ ᱱᱚᱰᱮ ᱢᱮᱱᱟᱜ ᱠᱚᱣᱟ ᱜᱟᱛᱮ ᱠᱚ, ᱩᱱᱠᱩ ᱥᱟᱵᱫᱷᱟᱱ ᱠᱟᱛᱮ ᱪᱟᱞᱟᱜ ᱯᱮ᱾ ᱟᱫᱚ ᱱᱚᱜᱼᱚ ᱱᱚᱝᱠᱟ ᱪᱟᱞᱟᱜ ᱦᱩᱭᱩᱜ ᱠᱟᱱᱟ, ᱛᱤᱱᱟᱹᱜ ᱫᱷᱤᱨᱤ ᱪᱟᱹᱴᱟᱹᱱᱤ, ᱱᱚᱜᱼᱚ ᱱᱚᱝᱠᱟ ᱢᱩᱥᱠᱤᱞ᱾ ᱛᱟᱭᱚᱢ ᱥᱮᱫ ᱛᱤᱱᱟᱹᱜ ᱫᱟᱬᱟᱱ, ᱫᱷᱤᱨᱤ ᱦᱚᱸ ᱫᱷᱤᱨᱤ, ᱮᱱᱦᱚᱸ ᱠᱩᱨᱩᱢᱩᱴᱩᱭᱮᱫ ᱠᱟᱱ ᱛᱟᱵᱚᱱᱟᱹᱧ ᱡᱮ ᱟᱯᱮᱧ ᱧᱮᱞ ᱦᱚᱪᱚ ᱯᱮ ᱞᱟᱹᱜᱤᱫ ᱞᱟᱦᱟ ᱥᱮᱫ ᱛᱤᱱᱟᱹᱜ ᱦᱟᱹᱵᱤᱡ ᱤᱧ ᱥᱮᱱ ᱫᱟᱲᱮᱭᱟᱜ ᱠᱟᱱᱟ᱾ ᱦᱩᱭ ᱫᱟᱲᱮᱭᱟᱜᱼᱟ ᱪᱟᱞᱟᱣ ᱪᱟᱞᱟᱣ ᱛᱤᱧ ᱞᱟᱸᱜᱟ ᱞᱮᱱᱠᱷᱟᱱ ᱡᱤᱨᱟᱹᱣ ᱧᱚᱜᱚᱜᱼᱟ, ᱮᱱᱦᱚᱸ ᱞᱟᱦᱟ ᱥᱮᱫ ᱤᱧ ᱪᱟᱞᱟᱜ ᱛᱟᱵᱚᱱᱟ ᱟᱨᱤᱧ ᱧᱮᱞ ᱦᱚᱪᱚ ᱯᱮᱭᱟ᱾ ᱱᱚᱜᱼᱚ ᱱᱚᱝᱠᱟ ᱱᱟᱛᱮ ᱦᱚᱸᱯᱮ ᱧᱮᱞ ᱮᱫᱟ᱾ ᱟᱨ ᱱᱚᱰᱮ ᱮᱢᱚᱱ ᱠᱟᱹᱢᱤᱭᱟᱹ ᱠᱚ ᱢᱮᱱᱟᱜ ᱠᱚᱣᱟ, ᱩᱱᱠᱩ ᱦᱚᱸᱠᱚ ᱠᱟᱹᱢᱤ ᱠᱚ ᱪᱟᱞᱟᱜ ᱠᱟᱱ ᱛᱟᱠᱚᱣᱟ, ᱱᱟᱛᱮ ᱯᱟᱭᱤᱯ ᱠᱚ ᱪᱮᱫ ᱠᱚ ᱱᱟᱛᱮ ᱠᱚ ᱤᱫᱤᱭᱮᱫᱟ᱾ ᱟᱨ ᱱᱚᱜᱼᱚ ᱱᱚᱝᱠᱟ ᱪᱟᱞᱟᱜ ᱦᱩᱭᱩᱜ ᱠᱟᱱᱟ᱾ ᱱᱚᱜᱼᱚ ᱱᱚᱝᱠᱟ ᱛᱤᱨ ᱪᱤᱱᱦᱟᱹ ᱠᱚᱠᱚ ᱞᱟᱜᱟᱣ ᱟᱠᱟᱫᱟ, ᱚᱱᱟ ᱫᱚ ᱞᱩᱜᱩ ᱟᱭᱳ, ᱱᱚᱣᱟ ᱞᱩᱜᱩ ᱟᱭᱳᱣᱟᱜ ᱛᱤᱨ ᱱᱚᱰᱮ, ᱩᱱᱤᱭᱟᱜ ᱮᱨᱤᱭᱟ ᱱᱚᱣᱟ ᱠᱚᱨᱮ ᱫᱚ ᱦᱩᱭᱱᱟ᱾ ᱱᱚᱜᱼᱚ ᱱᱚᱝᱠᱟ᱾ ᱡᱚᱦᱟᱨ ᱜᱮ ᱥᱟᱱᱟᱢ ᱠᱚ, ᱱᱚᱰᱮ ᱡᱚᱦᱟᱨ ᱜᱮ ᱥᱟᱱᱟᱢ ᱠᱚ᱾ ᱛᱚ ᱱᱚᱰᱮ ᱠᱷᱚᱱ ᱥᱟᱱᱟᱢ ᱠᱚ ᱟᱨ ᱵᱚᱱ ᱨᱩᱣᱟᱹᱲᱟ᱾ ᱱᱚᱜᱼᱚᱭ ᱯᱮ ᱧᱮᱞᱮᱫ ᱠᱟᱱᱟ, ᱱᱩᱠᱩ ᱠᱟᱹᱢᱤ ᱵᱚᱭᱦᱟ ᱠᱚᱠᱚ ᱞᱟᱸᱜᱟᱣ ᱠᱟᱱᱟ ᱯᱟᱥᱮᱡ, ᱫᱩᱲᱩᱵ ᱡᱤᱨᱟᱹᱣ ᱟᱠᱟᱱᱟ ᱠᱚ᱾ ᱟᱨ ᱱᱚᱰᱮ ᱫᱚ ᱱᱚᱣᱟ ᱪᱮᱛᱟᱱ ᱥᱟᱢᱛᱟᱞ ᱨᱮᱭᱟᱜ ᱜᱮᱴ ᱱᱚᱰᱮ ᱟᱨᱦᱚᱸ ᱢᱤᱫᱴᱮᱡ ᱦᱩᱭᱱᱟ᱾ ᱟᱫᱚ ᱱᱚᱰᱮ ᱠᱷᱚᱱ ᱦᱟᱱᱛᱮ ᱞᱟᱦᱟ ᱥᱮᱫ ᱪᱟᱞᱟᱜ ᱞᱮ ᱠᱩᱨᱩᱢᱩᱴᱩᱭᱮᱫᱟ ᱥᱮ ᱵᱟᱝ, ᱧᱮᱞ ᱫᱟᱞᱮ ᱱᱟᱦᱟᱜ᱾ ᱜᱟᱛᱮ ᱠᱚ, ᱟᱨᱦᱚᱸ ᱢᱤᱫ ᱠᱟᱛᱷᱟᱧ ᱞᱟᱹᱭ ᱟᱵᱚᱱᱟ ᱡᱮ ᱚᱸᱰᱮ ᱫᱟᱬᱟᱱ ᱠᱷᱚᱱ ᱞᱮ ᱨᱟᱠᱟᱵ ᱮᱱᱟ, ᱫᱚ ᱪᱤᱠᱟᱹᱲ ᱴᱟᱺᱰᱤ ᱜᱚᱴᱟ ᱵᱮᱲᱦᱟᱭ ᱛᱮ ᱱᱚᱝᱠᱟ ᱜᱟᱡᱟᱲ ᱦᱩᱭᱱᱟ ᱱᱚᱝᱠᱟ ᱱᱚᱛᱮ᱾ ᱟᱨ ᱢᱮᱱᱠᱷᱟᱱ ᱱᱚᱰᱮ ᱦᱮᱡ ᱠᱟᱛᱮ ᱢᱤᱫᱴᱮᱡ ᱫᱚᱠᱟᱱ ᱵᱚᱱ ᱧᱟᱢ ᱠᱮᱫᱟ, ᱫᱟᱜ ᱛᱮᱛᱟᱝ ᱥᱮ ᱮᱢᱚᱱ ᱞᱟᱸᱜᱟ ᱨᱮᱭᱟᱜ᱾ ᱱᱚᱰᱮ ᱱᱩᱭ ᱢᱤᱫᱴᱮᱡ ᱵᱚᱭᱦᱟᱭ ᱫᱚᱠᱟᱱ ᱟᱠᱟᱫ ᱛᱟᱵᱚᱱᱟ᱾ ᱵᱚᱭᱦᱟ, ᱟᱢ ᱫᱚ ᱦᱟᱨ ᱥᱟᱞ ᱜᱮᱢ ᱫᱚᱠᱟᱱᱟ? ᱦᱟᱨ ᱥᱟᱞ᱾ ᱦᱟᱨ ᱥᱟᱞ ᱜᱮ? ᱟᱪᱪᱷᱟ, ᱱᱚᱰᱮ ᱫᱚ ᱪᱮᱫ ᱠᱚᱢ ᱫᱚᱠᱟᱱᱟ ᱵᱮᱥᱤ ᱫᱚ ᱟᱢ ᱫᱚ? ᱯᱟᱠᱟᱣᱲᱤ, ᱪᱟᱱᱟ᱾ ᱯᱚᱠᱚᱲᱤ ᱪᱟᱱᱟ ᱠᱚ? ᱡᱟᱦᱟᱱ ᱡᱚᱢᱟᱜ ᱫᱟᱠᱟ ᱩᱛᱩ ᱠᱚᱫᱚ ᱵᱟᱝ? ᱫᱟᱠᱟ ᱩᱛᱩ ᱦᱚᱸ ᱚᱱᱠᱟ ᱠᱚ ᱚᱰᱟᱨ ᱮᱫᱟ, ᱛᱚᱵ ᱧᱟᱢᱚᱜ ᱠᱟᱱᱟ᱾ ᱛᱟᱵ ᱧᱟᱢᱚᱜ ᱠᱟᱱᱟ᱾ ᱦᱚ, ᱟᱢ ᱫᱚ ᱦᱟᱨ ᱥᱟᱞ ᱜᱮᱢ ᱫᱚᱠᱟᱱᱟ, ᱟᱫᱚ ᱚᱠᱟᱨᱮ ᱚᱲᱟᱜ ᱠᱚᱫᱚ? ᱞᱟᱞᱯᱟᱹᱱᱤᱭᱟᱹ᱾ ᱞᱟᱞᱯᱟᱹᱱᱤᱭᱟᱹ ᱨᱮᱱ ᱜᱮ? ᱟᱹᱰᱤ ᱢᱚᱡᱽ ᱡᱟᱭᱜᱟ᱾ ᱟᱫᱚ ᱱᱚᱰᱮ ᱠᱷᱚᱱ ᱦᱟᱱᱛᱮ ᱚᱱᱠᱟ ᱡᱟᱭᱜᱟ ᱡᱟᱭᱜᱟ ᱨᱮ ᱫᱚᱠᱟᱱ ᱠᱚ ᱢᱮᱱᱟᱜ ᱜᱮᱭᱟ? ᱦᱳᱭ, ᱢᱮᱱᱟᱜ ᱜᱮᱭᱟ ᱞᱟᱦᱟ ᱥᱮᱫ᱾ ᱢᱮᱱᱟᱜ ᱜᱮᱭᱟ ᱵᱟᱝ? ᱟᱪᱪᱷᱟ, ᱟᱹᱰᱤ ᱢᱚᱡᱽ ᱥᱩᱵᱤᱫᱷᱟ᱾ ᱛᱚᱵᱮ ᱜᱟᱛᱮ ᱠᱚ, ᱱᱚᱜᱼᱚ ᱱᱚᱝᱠᱟ ᱯᱮ ᱧᱮᱞ ᱮᱫᱟ, ᱱᱩᱭ ᱵᱚᱭᱦᱟ ᱱᱚᱰᱮ ᱫᱚᱠᱟᱱ ᱠᱟᱜ ᱛᱟᱵᱚᱱᱟ᱾ ᱟᱨ ᱱᱚᱰᱮ ᱠᱷᱚᱡ ᱫᱚ ᱚᱱᱟ ᱥᱟᱢᱛᱟᱞ ᱨᱟᱠᱟᱵ ᱮᱱᱟ, ᱤᱱᱟᱹ ᱠᱚᱨᱮ ᱱᱩᱭ ᱢᱮᱱᱟᱭ ᱛᱟᱵᱚᱱᱟ᱾ ᱱᱚᱰᱮ ᱪᱟ ᱠᱚ ᱮᱢᱟᱱ ᱠᱚ ᱥᱮ ᱫᱟᱜ ᱠᱚ ᱮᱢᱟᱱ ᱵᱮᱵᱚᱥᱛᱷᱟ ᱱᱩᱭᱮ ᱞᱟᱜᱟᱣᱮᱫ ᱛᱟᱵᱚᱱᱟ᱾ ᱱᱚᱰᱮ ᱯᱮ ᱡᱚᱢ ᱠᱟᱛᱮ ᱛᱷᱚᱲᱟ ᱜᱟᱱ ᱟᱨᱦᱚᱸ ᱞᱟᱦᱟ ᱥᱮᱫ ᱯᱮ ᱥᱮᱱ ᱫᱟᱲᱮᱭᱟᱜᱼᱟ᱾ ᱱᱤᱝᱠᱟ ᱜᱮᱛᱚ? ᱴᱷᱤᱠ ᱜᱮᱭᱟ, ᱟᱨᱦᱚᱸ ᱞᱟᱦᱟ ᱥᱮᱫ ᱤᱧ ᱩᱫᱩᱜ ᱟᱵᱚᱱ ᱠᱟᱱᱟ ᱦᱟᱱᱛᱮ᱾ ᱠᱷᱟᱱ ᱫᱟᱬᱟᱱ ᱪᱚᱴ ᱠᱷᱚᱡ ᱞᱮ ᱯᱷᱮᱰ ᱮᱱ ᱛᱟᱵᱚᱱᱟ ᱵᱚᱭᱦᱟ᱾ ᱟᱫᱚ ᱱᱚᱰᱮ ᱢᱤᱫᱴᱟᱝ ᱱᱚᱝᱠᱟ ᱢᱚᱡᱽ ᱚᱲᱟᱜ ᱠᱚ ᱵᱮᱱᱟᱣ ᱟᱠᱟᱫ ᱡᱮ ᱦᱟᱸᱰᱮ ᱥᱴᱮᱡᱽ ᱞᱮᱠᱟ ᱵᱷᱤᱛᱨᱤ ᱧᱮᱞᱚᱜ ᱠᱟᱱᱟ ᱟᱨ ᱱᱚᱛᱮ ᱵᱟᱦᱨᱮ ᱥᱮᱫ ᱨᱮ ᱧᱮᱧᱮᱞ ᱫᱩᱲᱩᱵ ᱞᱮᱠᱟ ᱡᱟᱭᱜᱟ᱾ ᱟᱫᱚ ᱱᱚᱣᱟ ᱫᱚ ᱪᱮᱫ ᱠᱟᱱᱟ ᱱᱟᱦᱟᱜ, ᱟᱭᱢᱟ ᱫᱤᱱ ᱢᱮᱱᱟᱜ ᱵᱚᱱ ᱜᱮᱭᱟ ᱟᱨ ᱵᱚᱱ ᱧᱮᱞᱟ ᱱᱟᱦᱟᱜ ᱱᱚᱛᱮ᱾ ᱛᱟᱲᱟᱢ ᱛᱟᱲᱟᱢ ᱛᱮᱫᱚ ᱞᱟᱸᱜᱟ ᱫᱚ ᱞᱟᱸᱜᱟ ᱪᱟᱵᱟᱣ ᱟᱠᱟᱱᱟᱞᱮ᱾ ᱟᱨ ᱱᱚᱛᱮ ᱨᱮᱦᱚᱸ ᱛᱷᱚᱲᱟ ᱜᱟᱱ ᱫᱚᱠᱟᱱ ᱠᱚ ᱞᱟᱜᱟᱣ ᱟᱠᱟᱫᱼᱟ᱾ ᱵᱟᱹᱵᱩ, ᱱᱚᱛᱮ ᱨᱮ ᱟᱯᱮ ᱫᱚ ᱫᱚᱠᱟᱱ ᱯᱮ ᱞᱟᱜᱟᱣ ᱟᱠᱟᱫ ᱛᱟᱵᱚᱱᱟ? ᱱᱚᱣᱟ ᱠᱚᱫᱚ ᱡᱟᱹᱥᱛᱤ ᱫᱚ ᱡᱚᱢᱟᱜ ᱠᱚᱜᱮ ᱧᱮᱞᱚᱜ ᱠᱟᱱᱟ, ᱪᱟᱱᱟ ᱠᱚᱠᱚ ᱞᱚᱦᱚᱫ ᱟᱠᱟᱫ ᱛᱟᱵᱚᱱᱟ᱾ ᱟᱫᱚ ᱡᱟᱣ ᱵᱚᱪᱷᱚᱨ ᱜᱮ ᱱᱚᱝᱠᱟ ᱯᱮ ᱫᱚᱠᱟᱱ ᱵᱟᱲᱟᱭᱟ ᱟᱯᱮ ᱦᱚᱸ? ᱡᱟᱣ ᱵᱚᱪᱷᱚᱨ? ᱟᱪᱪᱷᱟ, ᱫᱚᱠᱟᱱ ᱠᱚᱫᱚ ᱟᱭᱢᱟ ᱜᱮ ᱞᱟᱜᱟᱣ ᱟᱠᱟᱱᱟ᱾ ᱟᱫᱚ ᱡᱷᱟᱣᱟ ᱡᱷᱟᱹᱣᱟᱹ ᱠᱚᱫᱚ ᱠᱚ ᱮᱥᱮᱫ ᱵᱟᱲᱟ ᱟᱠᱟᱫᱟ ᱱᱚᱣᱟ ᱠᱚᱨᱮ᱾ ᱱᱚᱣᱟ ᱥᱟᱶ ᱦᱚᱸ ᱟᱹᱣᱨᱤ ᱠᱚ ᱞᱟᱜᱟᱣᱟ, ᱞᱟᱜᱟᱣ ᱟᱠᱚ ᱱᱟᱦᱟᱜ ᱱᱤᱛᱚᱜ ᱫᱚ᱾ ᱟᱨ ᱱᱚᱛᱮ ᱦᱚᱸᱠᱚ ᱫᱚᱠᱟᱱ ᱟᱠᱟᱫ ᱛᱟᱵᱚᱱ ᱜᱮᱭᱟ᱾ ᱱᱚᱣᱟ ᱥᱟᱶ ᱦᱚᱸ ᱜᱚᱴᱟ ᱜᱮ ᱫᱚᱠᱟᱱ ᱫᱚ ᱞᱟᱜᱟᱣ ᱤᱫᱤ ᱪᱟᱞᱟᱜ ᱠᱟᱱᱟ᱾ ᱟᱨ ᱤᱱᱟᱹ ᱠᱚ ᱞᱟᱦᱟ ᱥᱮᱫ ᱛᱤᱱᱟᱹᱜ ᱞᱮ ᱥᱮᱱ ᱫᱟᱲᱮᱭᱟᱜ ᱠᱟᱱ ᱛᱟᱵᱚᱱᱟ, ᱚᱱᱛᱮᱧ ᱪᱟᱞᱟᱜ ᱠᱟᱱ ᱛᱟᱵᱚᱱᱟ᱾ ᱱᱚᱜᱼᱚ ᱱᱚᱝᱠᱟ᱾ ᱢᱮᱱᱠᱷᱟᱱ ᱩᱱᱤ ᱫᱚ ᱵᱚᱛᱚᱨ ᱜᱮ ᱴᱮᱸᱜᱚᱡ ᱥᱟᱵ ᱠᱟᱛᱮ ᱦᱤᱡᱩᱜ ᱠᱟᱱᱟ ᱟᱭᱟᱜ ᱠᱟᱹᱢᱤ ᱞᱟᱹᱜᱤᱫ᱾ ᱛᱚ ᱪᱟᱞᱚ ᱞᱟᱦᱟ ᱥᱮᱫ ᱵᱚᱱ ᱧᱮᱞ ᱤᱫᱤ ᱞᱮᱜᱮ᱾ ᱪᱮᱫ ᱵᱚᱱ ᱞᱟᱹᱭᱟ ᱡᱮ ᱛᱟᱲᱟᱢ ᱛᱟᱲᱟᱢ ᱛᱮᱞᱮ ᱦᱮᱡ ᱮᱱᱟ ᱱᱟᱛᱮ ᱠᱷᱚᱡ, ᱡᱮ ᱵᱟᱨᱟᱵᱟᱨᱤ ᱥᱟᱢᱛᱟᱞ ᱮᱨᱤᱭᱟ ᱠᱷᱚᱱ ᱱᱟᱥᱮᱱᱟᱜ ᱞᱮ ᱯᱟᱨᱚᱢ ᱧᱚᱜ ᱮᱫᱟ ᱱᱟᱦᱟᱜ, ᱞᱟᱦᱟ ᱥᱮᱫ ᱢᱤᱫᱴᱮᱱ ᱟᱹᱰᱤ ᱢᱟᱨᱟᱝ ᱵᱩᱨᱩ ᱢᱮᱱᱟᱜᱼᱟ, ᱚᱱᱟ ᱫᱚ ᱠᱟᱹᱴᱤᱡ ᱵᱟᱞᱮ ᱛᱤᱭᱟᱹᱜ ᱟᱠᱟᱫ ᱛᱟᱵᱚᱱᱟ, ᱢᱮᱱᱠᱷᱟᱱ ᱱᱚᱣᱟ ᱠᱚᱨᱮ ᱟᱭᱢᱟ ᱫᱚᱠᱟᱱ ᱠᱚᱠᱚ ᱞᱟᱜᱟᱣ ᱟᱠᱟᱫᱼᱟ᱾ ᱟᱫᱚ ᱱᱚᱛᱮ ᱛᱤᱱᱟᱹᱜ ᱦᱚᱲ ᱞᱮ ᱪᱟᱞᱟᱜ ᱠᱟᱱ ᱛᱟᱵᱚᱱᱟ ᱜᱟᱛᱮ ᱠᱚ, ᱛᱚᱵᱮ ᱱᱚᱰᱮ ᱫᱩᱲᱩᱵ ᱡᱤᱨᱟᱹᱣ ᱟᱠᱟᱱᱟ ᱱᱚᱣᱟ ᱠᱚᱨᱮ᱾ ᱱᱩᱠᱩ ᱱᱚᱣᱟ ᱠᱚᱨᱮ ᱯᱮ ᱧᱮᱞᱮᱫ ᱠᱚᱣᱟ ᱥᱨᱚᱫᱷᱟᱞᱩ᱾ ᱟᱫᱚ ᱱᱩᱠᱩ ᱫᱚ ᱪᱟᱞᱟᱜ ᱨᱮᱭᱟᱜ ᱦᱟᱸᱰᱮ ᱚᱠᱟ ᱢᱚᱱᱳᱠᱟᱢᱚᱱᱟ ᱢᱮᱱᱟᱜᱼᱟ ᱡᱮ ᱦᱟᱱᱟ 8 ᱠᱤᱞᱳᱢᱤᱴᱟᱨ ᱠᱚ ᱞᱟᱹᱭ ᱟᱠᱟᱫ ᱚᱸᱰᱮ ᱪᱟᱞᱟᱜ ᱨᱮᱭᱟᱜ᱾ ᱟᱫᱚ ᱛᱤᱱᱟᱹᱜ ᱦᱟᱹᱵᱤᱡ ᱞᱮ ᱪᱟᱞᱟᱣ ᱫᱟᱲᱮᱭᱟᱜ ᱠᱟᱱᱟ, ᱠᱩᱨᱩᱢᱩᱴᱩ ᱨᱮᱜᱮ ᱢᱮᱱᱟᱜ ᱞᱮᱭᱟ᱾ ᱟᱫᱚ ᱟᱯᱮ ᱯᱮ ᱞᱟᱸᱜᱟᱭᱮᱱᱟ ᱥᱮ ᱯᱮ ᱪᱤᱠᱟᱹᱭᱮᱱᱟ ᱚᱸᱰᱮ ᱦᱤᱡᱩᱜ ᱦᱤᱡᱩᱜ ᱛᱮ? ᱟᱫᱚ ᱢᱤᱫ ᱜᱷᱟᱹᱲᱤ ᱞᱮ ᱡᱤᱨᱟᱹᱣ ᱦᱟᱛᱟᱲᱚᱜ ᱠᱟᱱᱟ᱾ ᱢᱤᱫ ᱜᱷᱟᱹᱲᱤ ᱡᱤᱨᱟᱹᱣ᱾ ᱟᱹᱰᱤ ᱢᱟᱨᱟᱝ ᱪᱟᱞᱟᱜ ᱜᱮᱭᱟ ᱦᱟᱸᱜ᱾ ᱟᱪᱪᱷᱟ, ᱴᱷᱤᱠ ᱜᱮᱭᱟ᱾ ᱛᱚ ᱱᱚᱜᱼᱚ ᱱᱚᱝᱠᱟ ᱜᱟᱛᱮ ᱠᱚ, ᱱᱩᱠᱩ ᱠᱚ ᱢᱮᱱᱫᱟ ᱱᱟᱥᱮᱱᱟᱜ ᱡᱤᱨᱟᱹᱣ ᱧᱚᱜ ᱡᱟᱹᱨᱩᱲ ᱠᱟᱱᱟ᱾ ᱟᱨ ᱱᱚᱣᱟ ᱠᱚᱨᱮ ᱟᱭᱢᱟ ᱱᱩᱠᱩ ᱵᱚᱭᱦᱟ ᱠᱚ ᱫᱚᱠᱟᱱ ᱠᱟᱜ ᱛᱟᱵᱚᱱᱟ, ᱚᱱᱟ ᱠᱚᱞᱮ ᱡᱤᱨᱟᱹᱣ ᱠᱟᱱᱟ᱾ ᱤᱱᱠᱟᱹ ᱛᱮ ᱞᱟᱦᱟ ᱥᱮᱫ ᱞᱮ ᱠᱩᱨᱩᱢᱩᱴᱩ ᱪᱟᱞᱟᱜ ᱞᱟᱹᱜᱤᱫ, ᱥᱮ ᱪᱮᱫ ᱞᱮᱠᱟ? ᱦᱮᱸ, ᱦᱮᱸ᱾ ᱴᱷᱤᱠ ᱜᱮᱭᱟ, ᱴᱷᱤᱠ᱾ ᱱᱚᱰᱮ ᱢᱤᱫᱴᱮᱡ ᱵᱚᱭᱦᱟᱧ ᱧᱟᱢ ᱠᱟᱫ ᱛᱟᱵᱚᱱᱟ, ᱫᱚᱠᱟᱱ ᱠᱟᱜᱼᱟ᱾ ᱱᱚᱰᱮ ᱢᱟ ᱡᱮ ᱡᱟᱦᱟᱱᱟᱜ ᱢᱟᱫ ᱠᱚᱴᱚᱨ ᱠᱚ ᱮᱢᱟᱱ ᱠᱚᱢ ᱟᱹᱜᱩ, ᱚᱱᱠᱟ ᱵᱟᱝ ᱦᱩᱭ ᱫᱟᱲᱮᱭᱟᱜ ᱠᱟᱱᱟ᱾ ᱡᱮ ᱱᱚᱰᱮ ᱫᱚ ᱱᱚᱣᱟ ᱜᱟᱡᱟᱲ ᱨᱮᱱᱟᱜ ᱡᱷᱟᱹᱣᱟᱹ, ᱱᱟᱹᱲᱤ, ᱰᱟᱹᱨ ᱠᱚᱛᱮ ᱜᱮ ᱵᱮᱱᱟᱣ ᱦᱩᱭᱩᱜ ᱠᱟᱱᱟ, ᱦᱮᱸ ᱥᱮ ᱪᱮᱫ? ᱦᱮᱸ᱾ ᱦᱮᱸ, ᱟᱫᱚ ᱱᱚᱝᱠᱟ ᱜᱮ ᱱᱩᱭ ᱵᱚᱭᱦᱟ ᱢᱤᱫᱴᱮᱡ ᱫᱚᱠᱟᱱ ᱟᱠᱟᱫ ᱛᱟᱵᱚᱱᱟ᱾ ᱱᱚᱣᱟ ᱠᱚᱨᱮ ᱡᱚᱢᱟᱜ ᱠᱚ ᱧᱮᱞᱚᱜ ᱠᱟᱱ ᱜᱮᱭᱟ, ᱵᱮᱥᱤ ᱫᱚ ᱫᱟᱜ ᱠᱚ ᱧᱮᱞᱚᱜ ᱠᱟᱱᱟ, ᱯᱟᱣᱨᱩᱴᱤ ᱠᱚ ᱧᱮᱞᱚᱜ ᱠᱟᱱ ᱛᱟᱭᱟ, ᱟᱨ ᱱᱚᱛᱮ ᱦᱚᱸ ᱫᱟᱜ ᱧᱮᱞᱚᱜ ᱠᱟᱱᱟ᱾ ᱟᱫᱚ ᱱᱩᱭ ᱵᱚᱭᱦᱟ ᱛᱷᱚᱲᱟ ᱵᱚᱱ ᱠᱩᱞᱤᱭᱮᱭᱟ ᱡᱮ ᱫᱟᱜ ᱠᱚ ᱛᱮᱛᱟᱝ ᱠᱚᱣᱟ ᱡᱟᱦᱟᱸᱭ ᱱᱚᱣᱟ ᱠᱚ ᱠᱤᱨᱤᱧᱟ ᱢᱤᱫ ᱵᱳᱛᱚᱞ, ᱪᱮᱫ ᱞᱮᱠᱟᱢ ᱮᱢᱚᱜ ᱠᱟᱱᱟ? 20 ᱴᱟᱠᱟ᱾ 20 ᱴᱟᱠᱟ᱾ ᱦᱚᱸ, ᱢᱟᱱᱮ ᱪᱮᱫᱟᱜ ᱠᱚᱥᱴᱚ ᱤᱧ ᱦᱚᱸᱧ ᱧᱮᱞ ᱠᱮᱫ ᱛᱟᱵᱚᱱᱟ ᱵᱚᱭᱦᱟ ᱠᱚ, ᱦᱟᱸᱰᱮ ᱠᱷᱚᱱ ᱨᱟᱠᱟᱵ ᱛᱮ ᱤᱧᱟᱹᱜ ᱡᱮ ᱚᱱᱠᱟ ᱟᱫᱷᱟ ᱡᱤᱣᱤ ᱪᱟᱞᱟᱜ ᱞᱮᱠᱟ ᱩᱱᱟᱹᱜ ᱠᱚᱥᱴᱚ ᱨᱟᱠᱟᱵ ᱦᱩᱭᱩᱜᱼᱟ᱾ ᱠᱟᱨᱚᱱ ᱩᱱᱤ ᱫᱟᱜ ᱠᱚᱭ ᱟᱹᱜᱩᱭᱟ, ᱢᱤᱢᱤᱫ ᱵᱳᱛᱚᱞᱮ ᱫᱤᱯᱤᱞ ᱟᱹᱜᱩᱭᱟ ᱥᱮ ᱢᱤᱫ ᱰᱟᱵᱟᱭ ᱫᱤᱯᱤᱞ ᱟᱹᱜᱩᱭᱟ, ᱟᱫᱚ ᱴᱷᱤᱠ ᱜᱮᱭᱟ᱾ ᱢᱮᱱᱠᱷᱟᱱ ᱱᱚᱣᱟ ᱠᱚᱫᱚ ᱵᱟᱡᱟᱨ ᱨᱮᱭᱟᱜ ᱫᱚ ᱠᱚᱢ ᱜᱮᱭᱟ, ᱱᱚᱸᱰᱮ ᱫᱚ ᱠᱚᱢ ᱫᱚ ᱪᱮᱫᱟᱜ ᱵᱚᱱ ᱠᱤᱨᱤᱧᱟ ᱵᱚᱭᱦᱟ? ᱱᱩᱭ ᱦᱚᱸ ᱠᱚᱥᱴᱚ ᱠᱟᱱᱟ ᱟᱹᱜᱩ ᱞᱟᱹᱜᱤᱫ, ᱥᱮ ᱪᱮᱫ? ᱦᱮᱸ᱾ ᱴᱷᱤᱠ, ᱴᱷᱤᱠ, ᱚᱱᱟᱜᱮ ᱴᱷᱤᱠ ᱜᱮᱭᱟ᱾ ᱟᱨ ᱱᱚᱣᱟ ᱠᱚ ᱯᱟᱣᱨᱩᱴᱤ ᱠᱚ ᱱᱚᱣᱟ ᱛᱤᱱᱟᱹᱜ ᱠᱟᱛᱮ? ᱚᱱᱟ ᱦᱚᱸ ᱤᱱᱠᱟᱹ ᱜᱮ᱾ 20 ᱴᱟᱠᱟ ᱜᱮ? ᱚ, ᱟᱪᱪᱷᱟ, ᱴᱷᱤᱠ ᱜᱮᱭᱟ᱾ ᱡᱟᱣ ᱥᱮᱨᱢᱟ ᱜᱮᱢ ᱫᱚᱠᱟᱱ ᱵᱟᱲᱟᱭᱟ? ᱦᱮᱸ᱾ ᱟᱢ ᱫᱚ ᱚᱠᱟ ᱠᱷᱚᱱ ᱱᱚᱣᱟ ᱫᱚᱠᱟᱱ ᱫᱚᱢ ᱟᱹᱜᱩ ᱟᱠᱟᱫᱼᱟ? ᱪᱮᱫ ᱟᱹᱛᱩ ᱠᱷᱚᱱ? ᱱᱚᱸᱰᱮ ᱜᱮ ᱞᱟᱞᱯᱟᱹᱱᱤᱭᱟᱹ᱾ ᱞᱟᱞᱯᱟᱹᱱᱤᱭᱟᱹ ᱠᱷᱚᱱ? ᱦᱮᱸ᱾ ᱵᱮᱥᱤ ᱫᱚ ᱞᱟᱞᱯᱟᱹᱱᱤᱭᱟᱹ, ᱦᱟᱱᱛᱮ ᱦᱚᱸᱧ ᱠᱩᱞᱤ ᱠᱮᱫ ᱠᱚᱣᱟ, ᱞᱟᱞᱯᱟᱹᱱᱤᱭᱟᱹ ᱠᱚ ᱫᱚᱠᱟᱱ ᱟᱠᱟᱫᱼᱟ᱾ ᱢᱟᱱᱮ ᱟᱯᱮ ᱜᱮ ᱰᱷᱮᱨ ᱫᱚᱯᱮ ᱨᱟᱠᱟᱵ ᱜᱚᱫᱚᱜᱼᱟ? ᱦᱮᱸ, ᱟᱞᱮ ᱜᱮ᱾ ᱯᱷᱟᱨᱟᱠ ᱨᱮᱱ ᱫᱚ ᱰᱷᱮᱨ ᱵᱟᱠᱚ ᱥᱟᱦᱚᱥ ᱜᱚᱫᱟ ᱡᱮ ᱥᱩᱨ ᱠᱚᱨᱮᱱ ᱜᱮ᱾ ᱦᱮᱸ, ᱟᱫᱚ ᱵᱟᱥᱛᱤ ᱦᱚᱸ ᱱᱚᱸᱰᱮ ᱜᱮ ᱢᱮᱱᱟᱜ ᱠᱷᱟᱡ ᱫᱚ᱾ ᱦᱮᱸ᱾ ᱱᱚᱸᱰᱮ ᱨᱮᱱ ᱜᱮ ᱥᱟᱱᱟᱢ ᱠᱚ ᱫᱚᱠᱟᱱ ᱱᱚᱸᱰᱮ ᱨᱮᱱ ᱜᱮ ᱵᱟᱝ? ᱟᱫᱚ ᱟᱯᱮ ᱟᱨᱦᱚᱸ ᱢᱮᱱᱟᱜ ᱠᱚ ᱛᱟᱯᱮᱭᱟ ᱫᱚᱞ ᱜᱨᱩᱯ? ᱦᱮᱸ᱾ ᱟᱪᱪᱷᱟ, ᱟᱪᱪᱷᱟ, ᱴᱷᱤᱠ ᱜᱮᱭᱟ, ᱟᱹᱰᱤ ᱢᱚᱡᱽ᱾ ᱱᱚᱝᱠᱟ ᱜᱮ ᱢᱟ ᱦᱤᱡᱩᱜ ᱛᱟᱵᱚᱱ ᱯᱮ, ᱟᱨ ᱱᱚᱣᱟ ᱠᱚᱨᱮ ᱫᱟᱜ ᱛᱮᱛᱟᱝ ᱮᱢᱟᱱ ᱞᱟᱜᱟᱜᱼᱟ᱾ ᱱᱩᱭ ᱵᱟᱹᱵᱩ ᱠᱚᱲᱟ ᱱᱚᱰᱮ ᱫᱚᱠᱟᱱ ᱠᱟᱜ ᱛᱟᱵᱚᱱᱟ, ᱫᱟᱜ ᱯᱮ ᱧᱩᱭᱟ, ᱟᱨᱦᱚᱸ ᱞᱟᱦᱟ ᱥᱮᱫ ᱯᱮ ᱪᱟᱞᱟᱜ ᱠᱟᱱ ᱛᱟᱵᱚᱱᱟ᱾ ᱴᱷᱤᱠ ᱜᱮᱭᱟ, ᱟᱨᱦᱚᱸ ᱞᱟᱦᱟ ᱥᱮᱫ ᱪᱮᱫ ᱠᱚ ᱢᱮᱱᱟᱜᱼᱟ ᱚᱱᱛᱮ ᱟᱨᱦᱚᱸ ᱧᱮᱞ ᱦᱚᱪᱚ ᱯᱮ ᱛᱟᱵᱚᱱᱟ᱾ ᱛᱚᱵᱮ ᱜᱟᱛᱮ ᱠᱚ, ᱛᱮᱦᱮᱧ ᱫᱚ ᱱᱚᱰᱮ ᱦᱟᱹᱵᱤᱡ ᱜᱮ, ᱟᱨᱦᱚᱸ ᱛᱷᱚᱲᱟ ᱡᱤᱨᱟᱹᱣ ᱧᱚᱜ ᱠᱟᱛᱮ ᱞᱟᱦᱟ ᱥᱮᱫ ᱤᱧ ᱩᱫᱩᱜ ᱟᱯᱮᱭᱟ᱾ ᱱᱚᱰᱮ ᱠᱷᱚᱱ ᱤᱧ ᱨᱩᱣᱟᱹᱲ ᱠᱟᱱ ᱛᱟᱵᱚᱱᱟ, ᱤᱱᱟᱹ ᱠᱟᱛᱮ ᱞᱟᱦᱟ ᱥᱮᱫ ᱧᱮᱞ ᱞᱟᱹᱜᱤᱫ ᱴᱟᱭᱤᱢ ᱤᱧ ᱦᱟᱛᱟᱣ ᱛᱟᱵᱚᱱᱟ, ᱚᱱᱛᱮ ᱟᱨᱦᱚᱸ ᱧᱮᱞ ᱦᱚᱪᱚ ᱯᱮᱭᱟ᱾ ᱱᱚᱣᱟ ᱫᱚ ᱞᱟᱞᱯᱟᱹᱱᱤ ᱮᱨᱤᱭᱟ ᱠᱟᱱ ᱜᱮᱭᱟ? ᱦᱮᱸ, ᱱᱚᱣᱟ ᱫᱚ ᱞᱟᱞᱯᱟᱹᱱᱤ ᱮᱨᱤᱭᱟ ᱠᱟᱱ ᱜᱮᱭᱟ᱾ ᱟᱨ ᱚᱠᱟᱨᱮ ᱦᱟᱸᱰᱮ ᱫᱷᱚᱨᱚᱢ ᱜᱟᱲ ᱦᱟᱸᱰᱮ ᱢᱮᱱᱟᱜ, ᱚᱸᱰᱮ ᱦᱚᱸ ᱞᱟᱞᱯᱟᱹᱱᱤ ᱜᱮ? ᱵᱟᱝ, ᱚᱸᱰᱮ ᱫᱚ ᱟᱫᱚ ᱚᱱᱟ ᱤᱭᱟᱹ ᱣᱟᱞᱟ, ᱢᱩᱨᱯᱟᱹ ᱣᱟᱞᱟ᱾ ᱢᱩᱨᱯᱟᱹ ᱣᱟᱞᱟ ᱵᱟᱝ? ᱦᱮᱸ᱾ ᱟᱪᱪᱷᱟ, ᱴᱷᱤᱠ ᱜᱮᱭᱟ, ᱚᱱᱛᱮ ᱦᱚᱸᱧ ᱪᱟᱞᱟᱜ ᱛᱟᱵᱚᱱᱟ᱾ ᱛᱮᱦᱮᱧ ᱫᱚ ᱱᱚᱸᱰᱮ ᱠᱷᱚᱱ ᱨᱩᱣᱟᱹᱲ ᱠᱟᱱ ᱛᱟᱵᱚᱱᱟ᱾